ᱦᱮᱸ ᱢᱟ, ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱛᱮᱦᱮᱧ ᱫᱚ ᱤᱧ ᱱᱚᱣᱟ ᱥᱳᱥᱟᱞ ᱢᱤᱰᱤᱭᱟ ᱟᱨ ᱱᱚᱣᱟ ᱯᱨᱤᱱᱴ ᱢᱤᱰᱤᱭᱟ ᱠᱚᱨᱮ ᱡᱟᱦᱟᱸ ᱠᱷᱚᱵᱚᱨ ᱠᱟᱜᱚᱡᱽ ᱠᱚ ᱦᱮᱡ ᱟᱠᱟᱱᱟ, ᱚᱱᱟ ᱠᱚ ᱨᱮᱱᱟᱜ ᱱᱤᱭᱩᱡᱽ ᱥᱟᱞᱟᱜ ᱛᱮ ᱵᱤᱪᱟᱹᱨ ᱠᱚ ᱤᱧ ᱥᱟᱢᱟᱝ ᱮᱫ ᱛᱟᱵᱚᱱᱟ᱾ ᱟᱫᱚ ᱡᱟᱦᱟᱸ ᱱᱚᱣᱟ 21 ᱡᱩᱞᱟᱭ ᱡᱟᱦᱟᱸ ᱠᱷᱚᱵᱚᱨ ᱠᱟᱜᱚᱡᱽ ᱨᱮᱵᱚᱱ ᱧᱮᱞ ᱞᱮᱜᱼᱟ ᱡᱮ ᱠᱟᱨᱟᱱᱰᱤ ᱢᱟᱹᱡᱷᱤ ᱦᱟᱲᱟᱢ ᱡᱟᱦᱟᱸ ᱥᱟᱞᱠᱷᱩ ᱥᱚᱨᱮᱱ ᱨᱮᱭᱟᱜ ᱱᱮᱛᱨᱤᱛᱵ ᱛᱮ ᱡᱟᱦᱟᱸ ᱫᱩᱲᱩᱵ ᱠᱚ ᱫᱚᱦᱚ ᱞᱮᱜᱼᱟ, ᱡᱟᱦᱟᱸ ᱫᱚ ᱚᱱᱟ ᱯᱚᱧᱪᱟᱭᱮᱛ ᱨᱮᱱ ᱩᱯ ᱢᱩᱠᱷᱤᱭᱟᱹ ᱢᱚᱱᱤᱠᱟ ᱦᱮᱢᱵᱨᱚᱢ, ᱡᱟᱦᱟᱸᱭ ᱫᱚ ᱡᱟᱦᱮᱨ ᱨᱮᱭᱟᱜ ᱪᱟᱦᱟᱨ ᱫᱤᱣᱟᱨᱤ ᱦᱩᱭᱩᱜ ᱠᱟᱱᱟ ᱥᱟᱨᱡᱚᱢ ᱴᱚᱞᱟ ᱨᱮ, ᱟᱫᱚ ᱚᱱᱟ ᱧᱮᱧᱮᱞ ᱥᱚᱨᱠᱟᱨᱤ ᱯᱚᱫᱟᱫᱷᱤᱠᱟᱨᱤ ᱠᱚ ᱛᱩᱞᱩᱡ ᱮ ᱥᱮᱱ ᱞᱮᱱᱟ᱾ ᱟᱫᱚ ᱚᱱᱟᱛᱮ ᱠᱟᱨᱟᱱᱰᱤ ᱢᱟᱹᱡᱷᱤ ᱵᱟᱵᱟ ᱥᱟᱞᱠᱷᱩ ᱥᱚᱨᱮᱱ ᱫᱚ ᱩᱱᱤᱭᱟᱜ ᱱᱮᱛᱨᱤᱛᱵ ᱛᱮ ᱫᱩᱲᱩᱵ ᱠᱚ ᱫᱚᱦᱚ ᱠᱮᱫᱟ᱾ ᱟᱨ ᱫᱩᱲᱩᱵ ᱫᱚᱦᱚ ᱠᱟᱛᱮ ᱢᱟᱱᱮ ᱢᱤᱫ ᱛᱤᱨᱞᱟᱹ ᱡᱟᱦᱮᱨ ᱛᱷᱟᱱᱮ ᱵᱚᱞᱚ ᱟᱫᱟ᱾ ᱚᱱᱟᱛᱮ ᱫᱟᱥᱢᱟᱛ ᱦᱟᱸᱥᱫᱟ, ᱡᱟᱦᱟᱸ ᱫᱚ ᱛᱚᱨᱚᱯ ᱯᱟᱨᱜᱟᱱᱟ, ᱩᱱᱤᱭᱟᱜ ᱫᱤᱥᱟ ᱱᱤᱨᱫᱮᱥ ᱛᱮ ᱢᱚᱱᱤᱠᱟ ᱦᱮᱢᱵᱨᱚᱢ ᱫᱚ 5000 ᱴᱟᱠᱟ, ᱢᱤᱫᱴᱮᱱ ᱢᱮᱨᱚᱢ ᱟᱨ ᱯᱮᱭᱟ ᱥᱤᱢ ᱠᱚ ᱡᱩᱨᱢᱟᱱᱟ ᱞᱮᱫᱮᱭᱟ᱾ ᱟᱫᱚ ᱚᱱᱟ ᱠᱷᱚᱵᱚᱨ ᱠᱟᱜᱚᱡᱽ ᱨᱮ ᱪᱷᱟᱯᱟᱭᱮᱱ ᱠᱷᱟᱱ, ᱡᱮᱞᱮᱠᱟ ᱠᱷᱚᱵᱚᱨ ᱠᱟᱜᱚᱡᱽ ᱨᱮ ᱧᱮᱞ ᱮᱱᱟ ᱡᱮ ᱥᱮᱸᱜᱮᱞ ᱢᱟᱹᱡᱷᱤ ᱪᱷᱤᱛᱟᱹ ᱢᱩᱨᱢᱩ ᱠᱷᱚᱵᱚᱨ ᱠᱟᱜᱚᱡᱽ ᱨᱮ ᱵᱤᱨᱳᱫᱷ ᱯᱨᱚᱠᱟᱴ ᱩᱱᱤᱭᱟᱜ ᱦᱮᱡ ᱮᱱᱟ ᱡᱮ ᱱᱚᱣᱟ ᱫᱚ ᱢᱟᱦᱤᱞᱟ ᱵᱤᱨᱳᱫᱷᱤ ᱢᱟᱱᱥᱤᱠᱛᱟ ᱠᱟᱱᱟ, ᱥᱚᱝᱵᱤᱫᱷᱟᱱ ᱠᱟᱹᱱᱩᱱ ᱟᱨ ᱢᱟᱱᱟᱣᱟᱫᱷᱤᱠᱟᱨ ᱵᱤᱨᱳᱫᱷ ᱨᱮ ᱠᱟᱱᱟ ᱱᱚᱣᱟ ᱠᱚᱫᱚ᱾ ᱚᱱᱟ ᱠᱟᱹᱦᱤᱛᱮ ᱩᱱᱤ ᱵᱤᱨᱳᱫᱷ ᱠᱮᱫᱟᱭ ᱡᱮ ᱯᱨᱚᱥᱟᱥᱚᱱ ᱠᱚ ᱱᱚᱣᱟ ᱨᱮ ᱥᱚᱝᱜᱮᱭᱟᱱ ᱠᱚ ᱦᱟᱛᱟᱣ ᱢᱟ᱾ ᱟᱫᱚ ᱚᱱᱟ ᱞᱮᱠᱟᱛᱮ ᱦᱚᱞᱟ 24 ᱡᱩᱞᱟᱭ ᱫᱚ ᱯᱷᱤᱨ ᱛᱮ ᱫᱩᱲᱩᱵ ᱠᱚ ᱫᱚᱦᱚ ᱠᱮᱜᱼᱟ᱾ ᱟᱨ ᱫᱩᱲᱩᱵ ᱫᱚᱦᱚ ᱠᱟᱛᱮ ᱛᱚᱨᱚᱯ ᱯᱟᱨᱜᱟᱱᱟ ᱫᱟᱥᱢᱟᱛ ᱦᱟᱸᱥᱫᱟ ᱟᱜ ᱫᱤᱥᱟ ᱱᱤᱨᱫᱮᱥ ᱛᱮᱜᱮ ᱟᱨᱦᱚᱸ ᱠᱚ ᱯᱷᱟᱭᱥᱟᱞᱟ ᱨᱩᱣᱟᱹᱲ ᱠᱮᱜᱼᱟ ᱡᱮ ᱢᱚᱱᱤᱠᱟ ᱦᱮᱢᱵᱨᱚᱢ ᱡᱟᱦᱟᱸ ᱡᱟᱦᱮᱨ ᱛᱷᱟᱱᱮ ᱵᱚᱞᱚ ᱞᱮᱱᱟ, ᱚᱱᱟ ᱫᱚ ᱩᱱᱤ ᱢᱟᱱᱮ ᱡᱟᱱ ᱵᱩᱡᱽ ᱠᱟᱛᱮ ᱫᱚ ᱵᱟᱭ ᱵᱚᱞᱚ ᱞᱮᱱᱟ, ᱟᱱᱡᱟᱱ ᱛᱮ ᱵᱚᱞᱚᱭᱮᱱᱟᱭ᱾ ᱟᱨ ᱚᱱᱟ ᱥᱟᱞᱟᱜ ᱛᱮ ᱢᱟᱹᱡᱷᱤ ᱵᱟᱵᱟ ᱥᱟᱞᱠᱷᱩ ᱥᱚᱨᱮᱱ ᱦᱚᱸ ᱢᱚᱣᱡᱩᱫ ᱮ ᱛᱟᱦᱮᱸ ᱞᱮᱱ ᱜᱮᱭᱟ᱾ ᱚᱱᱟᱛᱮ ᱱᱩᱭ ᱡᱟᱦᱟᱸ ᱵᱚᱱ ᱰᱟᱸᱰᱚᱢ ᱟᱠᱟᱫᱮᱭᱟ, ᱚᱱᱟ ᱫᱚ ᱵᱟᱝ ᱵᱚᱱ ᱦᱟᱛᱟᱣᱮᱭᱟ᱾ ᱟᱨ ᱡᱟᱦᱮᱨ ᱡᱟᱦᱟᱸ ᱱᱟᱦᱟᱜ ᱪᱟᱦᱟᱨ ᱫᱤᱣᱟᱨᱤ ᱯᱩᱨᱟᱹᱣ ᱞᱮᱱ ᱜᱮ, ᱤᱱᱟᱹ ᱛᱟᱭᱚᱢ ᱱᱚᱣᱟ ᱫᱚᱵᱚᱱ ᱥᱩᱫᱷᱤᱠᱚᱨᱚᱱ ᱠᱟᱜᱼᱟ᱾ ᱟᱨ ᱚᱱᱟ ᱫᱩᱲᱩᱵ ᱨᱮ ᱢᱚᱱᱤᱠᱟ ᱦᱮᱢᱵᱨᱚᱢ ᱦᱚᱸ ᱟᱭᱟᱜ ᱠᱟᱛᱷᱟᱭ ᱨᱚᱲ ᱠᱮᱜᱼᱟ ᱡᱮ ᱤᱧ ᱦᱚᱸ ᱢᱟᱹᱡᱷᱤ ᱠᱚᱣᱟᱜ, ᱯᱟᱨᱟᱱᱤᱠ ᱠᱚᱣᱟᱜ ᱟᱨ ᱜᱟᱱᱢᱟᱱ ᱦᱚᱲ ᱠᱚᱣᱟᱜ ᱢᱟᱱᱮ ᱠᱟᱛᱷᱟᱧ ᱟᱸᱡᱚᱢᱟ, ᱩᱱᱠᱩᱣᱟᱜ ᱫᱤᱥᱟ ᱱᱤᱨᱫᱮᱥ ᱛᱤᱧ ᱛᱟᱲᱟᱢᱟ᱾ ᱚᱱᱟ ᱠᱚ ᱠᱟᱛᱷᱟ ᱠᱷᱚᱵᱚᱨ ᱠᱟᱜᱚᱡᱽ ᱠᱚᱨᱮ ᱦᱮᱡ ᱟᱠᱟᱱᱟ᱾ ᱟᱫᱚ ᱱᱚᱣᱟ ᱪᱮᱛᱟᱱ ᱨᱮ ᱱᱚᱝᱠᱟ ᱧᱮᱞ ᱧᱟᱢᱚᱜ ᱠᱟᱱᱟ ᱡᱮ ᱡᱟᱦᱟᱸ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ, ᱨᱩᱲᱤᱵᱟᱫᱤ ᱵᱮᱵᱚᱥᱛᱷᱟ ᱡᱟᱦᱟᱸ ᱢᱮᱱᱟᱜᱼᱟ, ᱚᱱᱟ ᱠᱚ ᱠᱷᱚᱡ ᱫᱚ ᱩᱱᱠᱩᱣᱟᱜ ᱵᱚᱦᱚᱜ ᱛᱟᱠᱚ ᱫᱚ ᱵᱟᱝ ᱵᱚᱫᱚᱞ ᱩᱛᱟᱹᱨ ᱟᱠᱟᱱᱟ᱾ ᱥᱚᱝᱵᱤᱫᱷᱟᱱ ᱠᱟᱹᱱᱩᱱ ᱥᱟᱞᱟᱜ ᱛᱟᱲᱟᱢ ᱞᱮᱠᱟ ᱫᱚ ᱱᱤᱛ ᱦᱟᱹᱵᱤᱡ ᱵᱟᱝ ᱯᱟᱞᱴᱟᱣ ᱟᱠᱟᱱ ᱛᱟᱠᱚᱣᱟ᱾ ᱱᱚᱣᱟ ᱫᱚ ᱪᱮᱫᱟᱜ ᱥᱮ ᱡᱟᱦᱟᱸ ᱠᱷᱚᱵᱚᱨ ᱠᱟᱜᱚᱡᱽ ᱨᱮ ᱦᱮᱡ ᱮᱱᱟ, ᱢᱟᱱᱮ ᱱᱩᱠᱩᱣᱟᱜ ᱯᱷᱟᱭᱥᱟᱞᱟ ᱡᱮ ᱢᱚᱱᱤᱠᱟ ᱦᱮᱢᱵᱨᱚᱢ ᱫᱚ ᱡᱟᱱ ᱵᱩᱡᱽ ᱠᱟᱛᱮ ᱫᱚ ᱡᱟᱦᱮᱨ ᱫᱚ ᱵᱟᱭ ᱵᱚᱞᱚ ᱞᱮᱱᱟ, ᱢᱟᱱᱮ ᱩᱱᱤ ᱫᱚ ᱥᱚᱨᱠᱟᱨᱤ ᱯᱚᱫᱟᱫᱷᱤᱠᱟᱨᱤ ᱥᱟᱞᱟᱜ ᱟᱱᱡᱟᱱ ᱛᱮ ᱚᱸᱰᱮ ᱫᱚᱭ ᱵᱚᱞᱚᱭᱮᱱᱟ᱾ ᱢᱟᱱᱮ ᱟᱱᱡᱟᱱ ᱛᱮ ᱵᱚᱞᱚᱭᱮᱱᱟᱭ, ᱢᱟᱱᱮ ᱡᱟᱦᱮᱨ ᱫᱚ ᱵᱚᱞᱚᱜ ᱨᱮᱭᱟᱜ ᱵᱟᱝ ᱠᱟᱱᱟ ᱜᱚᱜᱚ ᱦᱚᱲ ᱫᱚ, ᱱᱚᱝᱠᱟ ᱢᱟᱱᱮ ᱚᱸᱰᱮ ᱫᱚᱭ ᱡᱮᱞᱮᱠᱟ ᱠᱷᱚᱵᱚᱨ ᱠᱟᱜᱚᱡᱽ ᱨᱮ ᱦᱮᱡ ᱮᱱᱟ, ᱚᱱᱟ ᱦᱤᱥᱟᱹᱵ ᱛᱮᱫᱚ ᱩᱱᱠᱩᱣᱟᱜ ᱵᱤᱪᱟᱹᱨ ᱫᱚ ᱚᱱᱠᱟ ᱜᱮ᱾ ᱥᱟᱶ ᱥᱟᱶᱛᱮ ᱟᱨᱦᱚᱸ ᱚᱱᱮ ᱡᱮ ᱚᱞ ᱮᱱᱟ ᱡᱮ ᱡᱟᱦᱮᱨ ᱨᱮᱭᱟᱜ ᱪᱟᱦᱟᱨ ᱫᱤᱣᱟᱨᱤ ᱯᱩᱨᱟᱹᱣ ᱞᱮᱱ ᱠᱷᱟᱡ ᱫᱚ, ᱢᱟᱱᱮ ᱚᱱᱟ ᱫᱚᱠᱚ ᱥᱩᱫᱷᱤᱠᱚᱨᱚᱱᱟ ᱱᱟᱦᱟᱜ᱾ ᱚᱱᱟ ᱨᱮᱭᱟᱜ ᱢᱟᱱᱮ ᱫᱚ ᱡᱮ ᱱᱩᱭ ᱡᱟᱦᱟᱸᱭ ᱵᱚᱞᱚ ᱠᱟᱣᱫᱟ, ᱟᱫᱚ ᱚᱱᱟ ᱫᱚ ᱱᱤᱛᱚᱜ ᱫᱚ ᱟᱥᱩᱫ ᱟᱠᱟᱱ ᱜᱮᱭᱟ᱾ ᱟᱫᱚ ᱚᱱᱟᱛᱮ ᱵᱩᱡᱷᱟᱹᱜ ᱠᱟᱱᱟ ᱡᱮ ᱱᱩᱠᱩ ᱡᱟᱦᱟᱸ ᱢᱟᱨᱮ ᱵᱚᱦᱚᱜ ᱢᱮᱱᱟᱜ ᱠᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱠᱚ ᱟᱨ ᱢᱟᱹᱡᱷᱤ ᱢᱚᱦᱚᱞ ᱨᱮᱱ, ᱱᱩᱠᱩ ᱠᱚᱫᱚ ᱱᱤᱛ ᱦᱟᱹᱵᱤᱡ ᱥᱚᱝᱵᱤᱫᱷᱟᱱ, ᱠᱟᱹᱱᱩᱱ ᱟᱨ ᱢᱟᱱᱟᱣ ᱚᱫᱷᱤᱠᱟᱨ ᱠᱚᱫᱚ ᱵᱟᱝ ᱠᱚ ᱢᱟᱱᱟᱣ ᱵᱟᱛᱟᱣᱮᱫ ᱞᱮᱠᱟᱱ ᱵᱤᱪᱟᱹᱨ ᱜᱮ ᱱᱚᱰᱮ ᱦᱚᱸ ᱥᱟᱢᱟᱝ ᱮᱱᱟ᱾ ᱱᱚᱣᱟ ᱨᱮ ᱛᱚᱨᱚᱯ ᱯᱟᱨᱟᱱᱤᱠ, ᱫᱩᱨᱜᱟᱪᱚᱨᱚᱱ ᱢᱩᱨᱢᱩ ᱟᱨ ᱮᱢᱟᱱ ᱠᱚᱣᱟᱜ ᱧᱩᱛᱩᱢ ᱦᱚᱸ ᱱᱚᱰᱮ ᱦᱮᱡ ᱟᱠᱟᱱᱟ ᱡᱮ ᱩᱱᱠᱩ ᱠᱚᱜᱮ ᱫᱩᱲᱩᱵ ᱠᱟᱛᱮ ᱱᱚᱣᱟ ᱯᱷᱟᱭᱥᱞᱟ ᱫᱚᱠᱚ ᱦᱟᱛᱟᱣ ᱟᱠᱟᱫᱼᱟ᱾ ᱟᱫᱚ ᱱᱚᱣᱟᱛᱮ ᱱᱤᱛ ᱦᱟᱹᱵᱤᱡ ᱟᱹᱫᱤᱵᱟᱹᱥᱤ ᱥᱚᱢᱟᱡᱽ ᱨᱮ ᱡᱟᱦᱟᱸ ᱨᱩᱲᱤ ᱯᱨᱚᱛᱷᱟ ᱪᱟᱞᱟᱜ ᱠᱟᱱᱟ ᱯᱚᱨᱚᱢᱯᱚᱨᱟ ᱧᱩᱛᱩᱢ ᱛᱮ, ᱡᱟᱦᱟᱸ ᱢᱟᱦᱤᱞᱟ ᱵᱤᱨᱳᱫᱷᱤ ᱢᱟᱱᱥᱤᱠᱛᱟ, ᱱᱚᱣᱟ ᱠᱷᱚᱱ ᱵᱟᱦᱨᱮ ᱫᱚ ᱵᱟᱝ ᱠᱚ ᱚᱰᱚᱠ ᱫᱟᱲᱮ ᱠᱟᱣᱫᱟ᱾ ᱥᱚᱝᱵᱤᱫᱷᱟᱱ ᱠᱟᱹᱱᱩᱱ ᱢᱟᱱᱟᱣ ᱵᱟᱛᱟᱣ ᱞᱟᱹᱜᱤᱫ ᱱᱤᱛ ᱦᱟᱹᱵᱤᱡ ᱟᱹᱣᱨᱤ ᱠᱚ ᱨᱮᱵᱮᱱ ᱞᱮᱠᱟᱱ ᱠᱟᱛᱷᱟ ᱜᱮ ᱱᱚᱰᱮ ᱧᱮᱞ ᱧᱟᱢ ᱮᱱᱟ᱾ ᱫᱚᱥᱟᱨ ᱠᱷᱚᱵᱚᱨ ᱫᱚ ᱢᱮᱱᱟᱜᱼᱟ ᱜᱤᱨᱤᱰᱤ ᱡᱤᱞᱟᱹ ᱨᱮᱭᱟᱜ ᱵᱤᱨᱴᱟᱹᱲ ᱯᱨᱚᱠᱷᱚᱸᱰ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮᱭᱟᱜ᱾ ᱟᱫᱚ ᱱᱚᱰᱮ ᱡᱟᱦᱟᱸ ᱫᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱟᱱᱛ ᱥᱚᱨᱮᱱ ᱟᱨ ᱟᱡ ᱨᱮᱱ ᱯᱚᱨᱤᱵᱟᱨ ᱠᱚᱞᱯᱚᱱᱟ ᱥᱚᱨᱮᱱ ᱵᱤᱫᱷᱟᱭᱚᱠ ᱥᱟᱞᱟᱜ 19 ᱡᱩᱞᱟᱭ 2024 ᱨᱮ ᱢᱟᱨᱟᱝ ᱵᱩᱨᱩ ᱡᱩᱜᱽ ᱡᱟᱦᱮᱨ ᱛᱷᱟᱱ ᱠᱤᱱ ᱥᱮᱴᱮᱨ ᱞᱮᱱᱟ᱾ ᱟᱫᱚ ᱡᱮᱞᱮᱠᱟ ᱚᱸᱰᱮ ᱠᱷᱚᱡ ᱠᱷᱚᱵᱚᱨ ᱟᱨ ᱱᱚᱣᱟ ᱠᱷᱚᱵᱚᱨ ᱠᱟᱜᱚᱡᱽ ᱠᱚᱨᱮ ᱪᱷᱟᱯᱟ ᱦᱮᱡ ᱮᱱᱟ, ᱟᱫᱚ ᱚᱱᱟ ᱫᱚ ᱚᱸᱰᱮ ᱡᱚᱦᱟᱨ ᱵᱮᱣᱦᱟᱨ ᱠᱮᱫᱟ ᱠᱤᱱ, ᱥᱟᱶ ᱥᱟᱶᱛᱮ ᱢᱮᱨᱚᱢ ᱦᱚᱸᱠᱚ ᱢᱟᱜ ᱟᱠᱟᱫᱮᱭᱟ, ᱢᱟᱱᱮ ᱵᱟᱠᱨᱟ ᱨᱮᱭᱟᱜ ᱵᱟᱹᱞᱤ ᱦᱩᱭ ᱟᱠᱟᱱᱟ᱾ ᱱᱚᱝᱠᱟ ᱯᱮᱯᱟᱨ ᱠᱚᱨᱮ ᱟᱨ ᱥᱳᱥᱟᱞ ᱢᱤᱰᱤᱭᱟ ᱠᱚᱨᱮ ᱦᱚᱸ ᱦᱮᱡ ᱮᱱᱟ᱾ ᱟᱫᱚ ᱚᱱᱟ ᱨᱮᱭᱟᱜ ᱡᱟᱭᱤᱱ ᱥᱚᱢᱟᱡᱽ ᱫᱚ ᱠᱚ ᱵᱤᱨᱳᱫᱷ ᱠᱮᱫᱟ, ᱵᱤᱨᱳᱫᱷ ᱯᱨᱚᱫᱚᱨᱥᱚᱱ ᱠᱮᱫᱟ ᱠᱚ, ᱫᱩᱲᱩᱵ ᱮᱱᱟ ᱠᱚ, ᱟᱲᱮ ᱯᱟᱥᱮ ᱨᱮᱱ ᱦᱚᱸᱠᱚ ᱦᱚᱦᱚᱣᱟᱫ ᱠᱚᱣᱟ᱾ ᱟᱨ ᱚᱱᱟ ᱢᱟᱨᱟᱝ ᱵᱩᱨᱩ ᱥᱟᱶ, ᱢᱟᱨᱟᱝ ᱵᱩᱨᱩ ᱥᱩᱥᱟᱹᱨ ᱥᱚᱢᱤᱛᱤ ᱟᱨ ᱱᱩᱠᱩ ᱢᱟᱨᱟᱝ ᱵᱩᱨᱩ ᱥᱚᱝᱥᱛᱷᱟᱱ ᱨᱮᱱ ᱯᱚᱫᱟᱫᱷᱤᱠᱟᱨᱤ ᱠᱚᱠᱚ ᱦᱚᱦᱚᱣᱟᱫ ᱠᱚᱣᱟ᱾ ᱟᱨ ᱠᱚ ᱢᱮᱱ ᱠᱮᱫᱟ, ᱱᱚᱰᱮ ᱫᱚ ᱡᱟᱭᱤᱱ ᱥᱚᱢᱟᱡᱽ ᱨᱮᱭᱟᱜ ᱠᱟᱱᱟ, ᱡᱟᱭᱤᱱ ᱫᱷᱚᱨᱚᱢ ᱚᱵᱚᱞᱚᱢᱵᱤ ᱨᱮᱭᱟᱜ ᱠᱟᱱᱟ ᱯᱟᱨᱟᱥᱱᱟᱛᱷ ᱵᱩᱨᱩ ᱫᱚ, ᱟᱨ ᱱᱚᱰᱮ ᱵᱟᱹᱞᱤ ᱯᱨᱚᱛᱷᱟ ᱫᱚ ᱪᱤᱠᱟᱹᱛᱮ ᱦᱩᱭᱱᱟ? ᱚᱱᱟ ᱠᱚ ᱱᱤᱱᱫᱟᱹ ᱠᱮᱫᱟ᱾ ᱱᱤᱱᱫᱟᱹ ᱠᱮᱫᱟ ᱠᱚ᱾ ᱤᱱᱟᱹ ᱛᱟᱭᱚᱢ ᱩᱱᱠᱩ ᱠᱚ ᱢᱮᱱ ᱠᱮᱫᱟ, ᱟᱞᱮ ᱫᱚ ᱱᱚᱣᱟ ᱯᱨᱚᱥᱟᱥᱚᱱ ᱛᱩᱞᱩᱡ ᱞᱮ ᱧᱟᱯᱟᱢᱟ ᱟᱨ ᱩᱱᱠᱩ ᱞᱮ ᱠᱩᱞᱤ ᱠᱚᱣᱟ ᱡᱮ ᱢᱟᱨᱟᱝ ᱵᱩᱨᱩ ᱨᱮᱫᱚ, ᱢᱟᱱᱮ ᱯᱟᱨᱟᱥᱱᱟᱛᱷ ᱵᱩᱨᱩ ᱨᱮᱫᱚ ᱚᱠᱟᱴᱟᱜ ᱜᱟᱭᱤᱰᱞᱟᱭᱤᱱ ᱪᱟᱞᱟᱜ ᱠᱟᱱᱟ ᱥᱚᱨᱠᱟᱨ ᱥᱮᱫ ᱠᱷᱚᱡ ᱫᱚ᱾ ᱟᱫᱚ ᱚᱱᱟᱛᱮ ᱱᱚᱜᱼᱚᱭ ᱦᱚᱞᱟ 24 ᱡᱩᱞᱟᱭ 2024 ᱨᱮᱫᱚ ᱡᱟᱭᱤᱱ ᱥᱚᱢᱟᱡᱽ ᱨᱮᱱ ᱦᱚᱲ ᱠᱚ ᱱᱩᱠᱩ ᱰᱩᱢᱨᱤ SDM ᱛᱩᱞᱩᱡ ᱠᱚ ᱧᱟᱯᱟᱢᱮᱱᱟ᱾ ᱟᱨ ᱧᱟᱯᱟᱢ ᱠᱟᱛᱮ ᱱᱚᱣᱟ ᱠᱩᱠᱞᱤ ᱠᱚ ᱫᱚᱦᱚ ᱠᱮᱜᱼᱟ ᱡᱮ ᱠᱤ ᱱᱚᱰᱮ ᱫᱚ ᱱᱚᱝᱠᱟ ᱱᱚᱝᱠᱟ ᱥᱳᱥᱟᱞ ᱢᱤᱰᱤᱭᱟ ᱨᱮ ᱦᱮᱡ ᱮᱱᱟ, ᱱᱚᱰᱮ ᱵᱟᱠᱨᱟ ᱵᱟᱹᱞᱤ ᱦᱩᱭ ᱟᱠᱟᱱᱟ, ᱟᱨ ᱱᱚᱰᱮ ᱫᱚ ᱡᱟᱭᱤᱱ ᱥᱚᱢᱟᱡᱽ ᱨᱮᱭᱟᱜ ᱜᱟᱭᱤᱰᱞᱟᱭᱤᱱ ᱛᱮ ᱪᱟᱞᱟᱜ ᱠᱟᱱᱟ, ᱪᱤᱠᱟᱹᱛᱮ ᱱᱚᱝᱠᱟ ᱫᱚ ᱦᱩᱭᱮᱱᱟ? ᱟᱫᱚ ᱚᱱᱟᱨᱮ ᱢᱟᱨᱟᱝ ᱵᱩᱨᱩ ᱥᱚᱝᱥᱛᱷᱟᱱ ᱥᱮᱫ ᱠᱷᱚᱡ ᱢᱟᱦᱟᱵᱤᱨ ᱢᱩᱨᱢᱩᱣᱟᱜ ᱵᱮᱭᱟᱱ ᱦᱮᱡ ᱟᱠᱟᱱᱟ᱾ ᱪᱮᱫᱟᱜ ᱥᱮ ᱩᱱᱠᱩ ᱠᱚᱠᱚ ᱛᱟᱦᱮᱸ ᱞᱮᱱᱟ ᱠᱚ ᱱᱚᱣᱟ SDM ᱛᱩᱞᱩᱡ ᱧᱟᱯᱟᱢ ᱨᱮᱫᱚ, ᱟᱨ ᱥᱛᱷᱟᱱᱤᱭᱚ ᱵᱤᱫᱷᱟᱭᱚᱠ ᱠᱚᱦᱚᱸ ᱠᱚ ᱛᱟᱦᱮᱸ ᱠᱟᱱᱟ᱾ ᱟᱫᱚ ᱩᱱᱠᱩᱣᱟᱜ ᱠᱟᱛᱷᱟ ᱞᱮᱠᱟᱛᱮ, ᱩᱱᱠᱩ ᱡᱟᱦᱟᱸ ᱠᱟᱛᱷᱟ ᱠᱚ ᱫᱚᱦᱚ ᱠᱮᱜᱼᱟ ᱡᱮ ᱠᱤ ᱦᱮᱢᱟᱱᱛ ᱥᱚᱨᱮᱱ ᱟᱨ ᱠᱚᱞᱯᱚᱱᱟ ᱥᱚᱨᱮᱱ ᱫᱚ ᱚᱸᱰᱮ ᱠᱤᱱ ᱦᱮᱡ ᱞᱮᱱ ᱜᱮᱭᱟ, ᱡᱚᱦᱟᱨ ᱵᱮᱣᱦᱟᱨ ᱠᱮᱫᱟ ᱠᱤᱱ, ᱟᱨ ᱡᱚᱦᱟᱨ ᱵᱮᱣᱦᱟᱨ ᱛᱟᱭᱚᱢ, ᱵᱚᱸᱜᱟ ᱵᱩᱨᱩ ᱛᱟᱭᱚᱢ ᱩᱱᱠᱤᱱ ᱫᱚᱠᱤᱱ ᱚᱰᱚᱠᱮᱱᱟ᱾ ᱟᱨ ᱱᱚᱣᱟ ᱯᱷᱩᱴᱵᱚᱞ ᱢᱚᱭᱫᱟᱱ ᱨᱮ ᱚᱸᱰᱮ ᱥᱴᱮᱡᱽ ᱠᱚ ᱛᱟᱦᱮᱸ ᱞᱮᱱᱟ, ᱢᱤᱴᱤᱝ ᱠᱚ ᱥᱟᱯᱲᱟᱣ ᱟᱠᱟᱱ ᱛᱟᱦᱮᱱᱟ, ᱚᱸᱰᱮ ᱠᱤᱱ ᱟᱬᱜᱚᱭᱮᱱᱟ ᱠᱤᱱ, ᱪᱟᱞᱟᱣ ᱮᱱᱟ ᱠᱤᱱ᱾ ᱩᱱᱠᱤᱱ ᱢᱟᱹᱡᱷᱤ ᱛᱷᱟᱱ, ᱫᱤᱥᱚᱢ ᱡᱟᱦᱮᱨ, ᱫᱤᱥᱚᱢ ᱢᱟᱹᱡᱷᱤ ᱛᱷᱟᱱ ᱠᱷᱚᱱ ᱚᱰᱚᱠ ᱮᱱᱟ ᱠᱤᱱ, ᱤᱥᱠᱮ ᱵᱟᱫ ᱨᱮᱭᱟᱜ ᱚᱱᱟ ᱫᱚ ᱯᱷᱳᱴᱳ ᱠᱟᱱᱟ᱾ ᱚᱠᱚᱭ ᱟᱥᱟᱢᱟᱡᱤᱠ ᱛᱟᱛᱛᱚ ᱱᱚᱣᱟ ᱫᱚᱠᱚ ᱠᱟᱹᱢᱤ ᱟᱠᱟᱫᱟ, ᱚᱱᱟᱜᱮ ᱥᱳᱥᱟᱞ ᱢᱤᱰᱤᱭᱟ ᱠᱚᱨᱮ ᱪᱟᱞᱟᱜ ᱠᱟᱱᱟ᱾ ᱟᱫᱚ ᱱᱚᱣᱟ ᱱᱟᱦᱟᱜ SDM ᱮ ᱢᱮᱱ ᱠᱮᱫᱟ, ᱡᱟᱸᱪᱟᱹᱧ ᱪᱮᱫ ᱥᱟᱪᱟᱭ ᱠᱟᱱᱟ, ᱤᱥᱠᱮ ᱵᱟᱫ ᱱᱟᱦᱟᱜ ᱱᱚᱣᱟ ᱨᱤᱯᱳᱨᱴ ᱫᱚ ᱥᱯᱚᱥᱴᱚᱜᱼᱟ᱾ ᱚᱱᱠᱟ ᱠᱷᱚᱵᱚᱨ ᱠᱟᱜᱚᱡᱽ ᱨᱮᱫᱚ ᱦᱮᱡ ᱟᱠᱟᱱᱟ᱾ ᱟᱫᱚ ᱚᱸᱰᱮ ᱡᱟᱦᱟᱸ ᱢᱟᱨᱟᱝ ᱵᱩᱨᱩ ᱨᱮ ᱫᱚ ᱵᱟᱨᱭᱟ ᱥᱚᱢᱤᱛᱤ ᱪᱟᱞᱟᱜ ᱠᱟᱱᱟ, ᱢᱤᱫᱴᱮᱱ ᱫᱚ ᱢᱟᱨᱟᱝ ᱵᱩᱨᱩ ᱥᱚᱝᱥᱛᱷᱟᱱ, ᱡᱟᱦᱟᱸ ᱨᱮᱱ ᱚᱫᱷᱭᱚᱠᱥ ᱫᱚ ᱠᱟᱱᱟᱭ ᱨᱟᱢᱞᱟᱞ ᱢᱩᱨᱢᱩ, ᱟᱨ ᱢᱤᱫᱴᱮᱱ ᱫᱚ ᱪᱟᱞᱟᱜ ᱠᱟᱱᱟ ᱢᱟᱨᱟᱝ ᱵᱩᱨᱩ ᱥᱩᱥᱟᱹᱨ ᱵᱟᱹᱭᱥᱤ᱾ ᱟᱫᱚ ᱢᱟᱨᱟᱝ ᱵᱩᱨᱩ ᱥᱩᱥᱟᱹᱨ ᱵᱟᱹᱭᱥᱤ ᱨᱮᱱ ᱤᱨᱴᱟᱹᱲ ᱯᱨᱚᱠᱷᱚᱸᱰ ᱢᱟᱹᱡᱷᱤ ᱵᱟᱵᱟ, ᱡᱟᱦᱟᱸ ᱫᱚ ᱥᱟᱦᱮᱵᱽ ᱨᱟᱢ ᱢᱩᱨᱢᱩ ᱧᱩᱛᱩᱢᱟᱭᱟ, ᱩᱱᱤ ᱛᱩᱞᱩᱡ ᱛᱮᱦᱮᱧ ᱯᱷᱳᱱ ᱛᱤᱧ ᱜᱟᱯᱟᱞ ᱢᱟᱨᱟᱣ ᱮᱱᱟ ᱚᱸᱰᱮᱱᱟᱜ ᱵᱟᱥᱛᱩ ᱥᱛᱷᱤᱛᱤ ᱵᱟᱲᱟᱭ ᱞᱟᱹᱜᱤᱫ᱾ ᱟᱫᱚ ᱩᱱᱤ ᱡᱟᱦᱟᱸ ᱞᱮᱠᱟᱭ ᱞᱟᱹᱭ ᱠᱮᱫᱟ, ᱢᱮᱱᱫᱟᱭ, ᱦᱮᱸ, ᱱᱚᱰᱮ ᱫᱚ ᱡᱚᱠᱷᱚᱱ ᱠᱚᱞᱯᱚᱱᱟ ᱥᱚᱨᱮᱱ ᱱᱚᱰᱮ ᱠᱷᱚᱱ ᱪᱩᱱᱟᱹᱣ ᱮ ᱞᱟᱹᱲᱦᱟᱹᱭ ᱠᱟᱱ ᱛᱟᱦᱮᱱᱟ ᱜᱟᱱᱰᱮ ᱵᱤᱫᱷᱟᱱ ᱥᱚᱵᱷᱟ ᱨᱮ ᱞᱟᱹᱜᱤᱫ, ᱩᱱ ᱥᱚᱢᱚᱭ ᱦᱮᱡ ᱞᱮᱱᱟᱭ ᱱᱚᱰᱮ, ᱟᱨ ᱱᱚᱰᱮ ᱫᱤᱥᱚᱢ ᱢᱟᱹᱡᱷᱤ ᱛᱷᱟᱱ ᱨᱮ ᱜᱚᱰ ᱡᱚᱦᱟᱨ ᱞᱮᱫᱟᱭ, ᱱᱚᱰᱮ ᱜᱟᱪᱷᱮᱛ ᱞᱮᱫᱟᱭ ᱡᱮ ᱦᱮᱢᱟᱱᱛ ᱥᱚᱨᱮᱱ ᱡᱮᱦᱮᱞ ᱠᱷᱚᱱ ᱡᱚᱞᱫᱤᱭᱮ ᱚᱰᱚᱠᱚᱜ ᱢᱟ ᱟᱨ ᱤᱧ ᱦᱚᱸ ᱱᱚᱣᱟ ᱪᱩᱱᱟᱹᱣ ᱨᱤᱧ ᱡᱤᱛᱟᱹᱜ ᱢᱟ᱾ ᱟᱫᱚ ᱩᱱᱠᱤᱱᱟᱜ ᱱᱚᱣᱟ ᱜᱟᱪᱷᱮᱛ ᱯᱩᱨᱟᱹᱣ ᱮᱱᱟ, ᱚᱱᱟᱛᱮ ᱱᱩᱠᱤᱱ ᱠᱤᱱ ᱦᱮᱡ ᱞᱮᱱ ᱜᱮᱭᱟ ᱵᱟᱱᱟᱨ ᱜᱮ, ᱟᱨ ᱟᱴᱴᱟ ᱢᱮᱨᱚᱢ ᱵᱚᱫᱟ ᱠᱤᱱ ᱟᱹᱜᱩ ᱞᱮᱫ ᱠᱚᱣᱟ ᱟᱨ ᱴᱤᱢᱯᱩ ᱛᱮᱠᱤᱱ ᱞᱟᱫᱮ ᱟᱹᱜᱩ ᱠᱮᱫ ᱠᱚᱣᱟ᱾ ᱟᱫᱚ ᱟᱴᱴᱟ ᱢᱮᱨᱚᱢ ᱵᱚᱫᱟ ᱠᱤᱱ ᱟᱹᱜᱩ ᱞᱮᱫ ᱠᱚ ᱠᱷᱟᱡ ᱫᱚ ᱯᱮᱭᱟ ᱢᱮᱨᱚᱢ ᱵᱚᱫᱟ ᱚᱸᱰᱮ ᱫᱚᱠᱚ ᱟᱹᱛᱤᱧ ᱠᱮᱫ ᱠᱚᱣᱟ᱾ ᱢᱤᱫᱴᱮᱡ ᱫᱚ ᱯᱳᱸᱲ ᱵᱚᱫᱟ, ᱜᱚᱞᱟ ᱵᱚᱫᱟ ᱟᱨ ᱦᱮᱸᱫᱮ ᱵᱚᱫᱟ᱾ ᱯᱮᱭᱟ ᱢᱮᱨᱚᱢ ᱠᱚ ᱟᱹᱛᱤᱧ ᱠᱮᱫ ᱠᱚᱣᱟ ᱟᱨ ᱯᱮᱭᱟ ᱢᱮᱨᱚᱢ ᱨᱮ ᱚᱸᱰᱮ ᱨᱮᱱ ᱱᱟᱭᱠᱮ ᱠᱟᱱᱟᱭ ᱡᱟᱦᱟᱸ ᱪᱟᱸᱫᱩᱞᱟᱞ ᱴᱩᱰᱩ, ᱩᱱᱤ ᱢᱮᱱ ᱠᱮᱫᱟᱭ ᱠᱤ ᱵᱟᱝ, ᱜᱟᱪᱷᱮᱛ ᱟᱠᱟᱫᱟᱢ ᱢᱮᱱᱠᱷᱟᱡ ᱢᱮᱨᱚᱢ ᱛᱚ ᱵᱚᱸᱜᱟ ᱜᱮ ᱦᱩᱭᱩᱜᱚᱜᱼᱟ᱾ ᱚᱱᱟᱛᱮ ᱯᱳᱸᱲ ᱢᱮᱨᱚᱢ ᱫᱚ ᱚᱸᱰᱮ ᱠᱚ ᱵᱚᱸᱜᱟ ᱠᱮᱫᱮᱭᱟ᱾ ᱟᱨ ᱵᱟᱹᱠᱤ ᱢᱮᱨᱚᱢ ᱫᱚᱠᱚ ᱤᱫᱤ ᱠᱮᱫ ᱠᱚᱣᱟ ᱟᱨ ᱚᱱᱟ ᱯᱷᱩᱴᱵᱚᱞ ᱢᱚᱭᱫᱟᱱ ᱨᱮᱜᱮ ᱩᱱᱠᱩ ᱫᱚᱠᱚ ᱢᱟᱜ ᱠᱮᱫ ᱠᱚᱣᱟ ᱟᱨ ᱚᱸᱰᱮ ᱜᱮᱠᱚ ᱥᱚᱲᱮ ᱡᱚᱢ ᱠᱮᱫ ᱠᱚᱣᱟ ᱟᱨ ᱯᱨᱚᱥᱟᱫ ᱞᱮᱠᱟ ᱟᱹᱛᱩ ᱠᱚᱨᱮ ᱦᱚᱸᱠᱚ ᱦᱟᱹᱴᱤᱧ ᱠᱮᱜᱼᱟ᱾ ᱟᱫᱚ ᱱᱚᱜᱼᱚᱭ ᱡᱮ 5 ᱡᱟᱱᱩᱣᱟᱨᱤ 2023 ᱨᱮ ᱡᱟᱦᱟᱸ ᱦᱮᱢᱟᱱᱛ ᱥᱚᱨᱮᱱ ᱥᱚᱨᱠᱟᱨ ᱚᱞ ᱠᱟᱛᱮ ᱡᱟᱭᱤᱱ ᱠᱚᱭ ᱮᱢᱟᱣᱟᱫ ᱠᱚᱣᱟ ᱡᱮ ᱱᱚᱣᱟ ᱫᱚ ᱢᱟᱱᱮ ᱡᱩᱜᱽ ᱡᱩᱜᱽ ᱠᱷᱚᱡ ᱡᱟᱭᱤᱱ ᱠᱚᱣᱟᱜ ᱠᱟᱱ ᱜᱮᱭᱟ᱾ ᱚᱱᱟᱛᱮ ᱟᱫᱚ ᱱᱤᱛᱚᱜ ᱫᱚ ᱡᱟᱭᱤᱱ ᱠᱚᱣᱟᱜ ᱜᱚᱵᱚᱞ ᱨᱮ ᱪᱟᱞᱟᱣᱮᱱᱟ᱾ ᱟᱫᱚ ᱟᱵᱚ ᱱᱚᱣᱟ ᱞᱟᱹᱜᱤᱫ ᱱᱚᱜᱼᱚᱭ ᱟᱹᱰᱤ ᱜᱟᱱ ᱟᱱᱫᱳᱞᱚᱱ ᱦᱚᱸᱵᱚ ᱟᱱᱫᱳᱞᱚᱱ ᱟᱠᱟᱫ ᱜᱮᱭᱟ᱾ ᱟᱨ ᱵᱟᱹᱠᱤ ᱥᱚᱢᱟᱡᱽ ᱥᱮᱫ ᱠᱷᱚᱡ ᱦᱚᱸ 10 ᱡᱟᱱᱩᱣᱟᱨᱤ 2023 ᱨᱮ ᱯᱤᱨᱴᱟᱹᱲ ᱯᱷᱩᱴᱵᱚᱞ, ᱢᱟᱫᱷᱩᱵᱟᱱ ᱯᱷᱩᱴᱵᱚᱞ ᱢᱚᱭᱫᱟᱱ ᱨᱮ ᱢᱤᱫ ᱢᱤᱴᱤᱝ ᱦᱚᱸ ᱥᱟᱯᱲᱟᱣ ᱞᱮᱱᱟ ᱱᱚᱣᱟ ᱵᱤᱨᱳᱫᱷ ᱨᱮ, ᱡᱮ 5 ᱡᱟᱱᱩᱣᱟᱨᱤ 2023 ᱨᱮ ᱦᱮᱢᱟᱱᱛ ᱥᱚᱨᱮᱱ ᱫᱚ ᱚᱞ ᱠᱟᱛᱮ ᱢᱟᱨᱟᱝ ᱵᱩᱨᱩ ᱡᱟᱭᱤᱱ ᱴᱷᱮᱱᱮ ᱟᱹᱠᱷᱨᱤᱧ ᱠᱮᱜᱼᱟ᱾ ᱤᱱᱟᱹ ᱛᱟᱭᱚᱢ 16 ᱡᱟᱱᱩᱣᱟᱨᱤ 2023 ᱨᱮ ᱢᱟᱨᱟᱝ ᱵᱩᱨᱩ ᱥᱚᱝᱥᱛᱷᱟᱱ ᱥᱮᱫ ᱠᱷᱚᱡ ᱛᱩᱨᱟᱹᱛ ᱚᱸᱰᱮ ᱫᱩᱲᱩᱵ ᱦᱩᱭᱮᱱᱟ, ᱚᱸᱰᱮ ᱨᱮᱱ ᱥᱛᱷᱟᱱᱤᱭᱚ JMM ᱵᱤᱫᱷᱟᱭᱚᱠ ᱱᱤᱨᱫᱮᱥ ᱛᱮ᱾ ᱟᱨ ᱚᱱᱟ ᱟᱲᱮ ᱯᱟᱥᱮ ᱨᱮᱱ ᱡᱟᱦᱟᱸ ᱫᱚ 156 ᱴᱟ ᱥᱟᱱᱛᱟᱲ ᱟᱹᱛᱩ ᱢᱮᱱᱟᱜᱼᱟ, ᱚᱱᱟ ᱠᱚ ᱟᱹᱛᱩ ᱠᱚᱨᱮᱱ ᱢᱟᱹᱡᱷᱤ ᱵᱟᱵᱟ ᱠᱚᱦᱚᱸ ᱠᱚ ᱡᱟᱣᱨᱟ ᱞᱮᱱᱟ᱾ ᱟᱨ ᱡᱟᱣᱨᱟ ᱠᱟᱛᱮ ᱢᱟᱨᱟᱝ ᱵᱩᱨᱩ ᱥᱚᱝᱥᱛᱷᱟᱱ ᱨᱮᱱ ᱚᱫᱷᱭᱚᱠᱥ ᱨᱟᱢᱞᱟᱞ ᱢᱩᱨᱢᱩᱣᱟᱜ ᱣᱟᱠᱛᱟᱭ ᱵᱮᱦᱮᱫ ᱞᱮᱱᱟ ᱡᱮ 10 ᱡᱟᱱᱩᱣᱟᱨᱤ ᱨᱮ ᱡᱟᱦᱟᱸ ᱱᱚᱰᱮ ᱢᱟᱫᱷᱩᱵᱟᱱ ᱯᱷᱩᱴᱵᱚᱞ ᱢᱚᱭᱫᱟᱱ ᱨᱮ ᱢᱤᱴᱤᱝ ᱦᱩᱭᱮᱱᱟ, ᱱᱚᱣᱟ ᱫᱚ ᱵᱟᱦᱨᱮ ᱨᱮᱱ ᱦᱚᱲ ᱦᱮᱡ ᱠᱟᱛᱮ ᱟᱵᱚ ᱠᱚ ᱵᱷᱟᱲᱠᱟᱣᱮᱫ ᱵᱚᱱᱟ᱾ ᱢᱟᱨᱟᱝ ᱵᱩᱨᱩ ᱫᱚ ᱦᱮᱢᱟᱱᱛ ᱥᱚᱨᱮᱱ ᱚᱞ ᱠᱟᱛᱮ ᱫᱚ ᱵᱟᱭ ᱟᱹᱠᱷᱨᱤᱧ ᱟᱠᱟᱫᱼᱟ᱾ ᱟᱫᱚ ᱱᱚᱣᱟ ᱫᱚ ᱵᱟᱦᱨᱮ ᱨᱮᱱ ᱦᱚᱲ ᱦᱮᱡ ᱠᱟᱛᱮ ᱟᱵᱚ ᱱᱚᱝᱠᱟ ᱠᱚ ᱵᱷᱟᱲᱠᱟᱣᱮᱫ ᱵᱚᱱᱟ, ᱢᱟᱨᱟᱝ ᱵᱩᱨᱩ ᱫᱚ ᱢᱮᱱᱟᱜ ᱜᱮᱭᱟ, ᱚᱱᱠᱟ ᱨᱟᱢᱞᱟᱞ ᱢᱩᱨᱢᱩᱣᱟᱜ ᱵᱮᱭᱟᱱ ᱦᱮᱡ ᱞᱮᱱᱟ᱾ ᱟᱫᱚ ᱚᱱᱟ ᱠᱚ ᱡᱩᱫᱤ ᱵᱚᱱ ᱛᱩᱞᱟᱹ ᱡᱚᱠᱷᱟᱭᱟ ᱱᱤᱛᱚᱜ, ᱟᱨ ᱱᱤᱛᱚᱜ ᱵᱚᱱ ᱧᱮᱞᱟ ᱡᱮ ᱡᱟᱦᱟᱸ ᱠᱚᱞᱯᱚᱱᱟ ᱥᱚᱨᱮᱱ ᱚᱸᱰᱮ ᱜᱟᱪᱷᱮᱛ ᱠᱮᱫᱟᱭ, ᱟᱨ ᱜᱟᱪᱷᱮᱛ ᱠᱟᱛᱮ ᱛᱤᱦᱤᱧ ᱢᱮᱨᱚᱢ ᱵᱚᱫᱟᱭ ᱤᱫᱤ ᱠᱮᱫ ᱠᱚᱣᱟ, ᱟᱨ ᱡᱮᱞᱮᱠᱟ ᱵᱟᱲᱟᱭᱚᱜ ᱠᱟᱱᱟ ᱯᱚᱬ ᱵᱚᱫᱟ ᱚᱸᱰᱮ ᱵᱚᱸᱜᱟᱭᱮᱱᱟ, ᱟᱨ ᱱᱚᱣᱟ ᱨᱮ ᱡᱟᱭᱤᱱ ᱥᱚᱢᱟᱡᱽ ᱠᱚ ᱵᱤᱨᱳᱫᱷ ᱠᱮᱫᱟ, ᱟᱨ ᱵᱤᱨᱳᱫᱷ ᱠᱟᱛᱮ ᱡᱟᱦᱟᱸ ᱚᱸᱰᱮ ᱨᱮᱱ SDM ᱴᱷᱮᱱ ᱱᱚᱣᱟ ᱠᱟᱛᱷᱟ ᱠᱚ ᱫᱚᱦᱚ ᱠᱮᱫᱟ ᱟᱨ ᱡᱟᱸᱪ ᱨᱮᱭᱟᱜ ᱡᱟᱵ ᱠᱟᱛᱷᱟ ᱦᱮᱡ ᱮᱱᱟ, ᱢᱮᱱᱠᱷᱟᱡ ᱫᱚ ᱢᱟᱨᱟᱝ ᱵᱩᱨᱩ ᱥᱚᱝᱥᱛᱷᱟᱱ ᱨᱮᱱ ᱡᱟᱦᱟᱸ ᱢᱟᱦᱟᱵᱤᱨ ᱢᱩᱨᱢᱩ, ᱱᱤᱛᱚᱜ ᱩᱱᱤ ᱱᱚᱣᱟ ᱠᱟᱛᱷᱟᱭ ᱢᱮᱢᱮᱱ ᱠᱟᱱᱟ ᱡᱮ ᱦᱮᱢᱟᱱᱛ ᱥᱚᱨᱮᱱ, ᱠᱚᱞᱯᱚᱱᱟ ᱥᱚᱨᱮᱱ ᱚᱸᱰᱮ ᱠᱤᱱ ᱪᱟᱞᱟᱣ ᱞᱮᱱᱟ, ᱚᱸᱰᱮ ᱫᱚ ᱵᱟᱠᱨᱟ ᱵᱟᱹᱞᱤ ᱵᱟᱝ ᱦᱩᱭ ᱟᱠᱟᱱᱟ᱾ ᱩᱱᱠᱤᱱ ᱠᱤᱱ ᱚᱰᱚᱠᱮᱱᱟ, ᱤᱱᱟᱹ ᱛᱟᱭᱚᱢ ᱚᱸᱰᱮ ᱫᱚ ᱵᱟᱠᱨᱟ ᱵᱟᱹᱞᱤ ᱦᱩᱭ ᱟᱠᱟᱱᱟ᱾ ᱱᱚᱣᱟ ᱫᱚ ᱟᱥᱟᱢᱟᱡᱤᱠ ᱛᱟᱛᱣᱟ ᱠᱚ ᱠᱟᱹᱢᱤ ᱟᱠᱟᱫᱼᱟ᱾ ᱟᱫᱚ ᱢᱟᱱᱮ ᱱᱚᱣᱟ ᱨᱮᱭᱟᱜ ᱢᱟᱱᱮ ᱫᱚ ᱱᱚᱝᱠᱟ ᱦᱩᱭᱩᱜ ᱠᱟᱱᱟ ᱡᱮ ᱫᱤᱥᱚᱢ ᱢᱟᱹᱡᱷᱤ ᱛᱷᱟᱱ ᱨᱮ ᱡᱟᱦᱟᱸ ᱟᱵᱚᱣᱟᱜ ᱵᱚᱸᱜᱟ ᱵᱩᱨᱩ ᱦᱩᱭᱩᱜ ᱠᱟᱱ ᱛᱟᱦᱮᱱ ᱜᱮᱭᱟ ᱟᱨ ᱵᱟᱹᱞᱤ ᱯᱨᱚᱛᱷᱟ ᱦᱩᱭᱩᱜ ᱠᱟᱱ ᱛᱟᱦᱮᱱᱟ, ᱟᱫᱚ ᱚᱱᱟ ᱫᱚ ᱱᱤᱛᱚᱜ ᱡᱟᱭᱤᱱ ᱥᱚᱢᱟᱡᱽ ᱠᱚ ᱵᱤᱨᱳᱫᱷ ᱠᱮᱫ ᱛᱮ ᱚᱱᱟ ᱫᱚ ᱱᱤᱛᱚᱜ ᱫᱚ ᱵᱚᱱᱫᱚ ᱞᱮᱠᱟ ᱜᱮ᱾ ᱟᱫᱚ ᱡᱟᱦᱟᱸᱭ ᱠᱚ ᱢᱮᱱᱮᱫ ᱛᱟᱦᱮᱱᱟ ᱡᱮ ᱢᱟᱨᱟᱝ ᱵᱩᱨᱩ ᱫᱚ ᱵᱟᱝ ᱟᱹᱠᱷᱨᱤᱧ ᱠᱟᱱ ᱛᱟᱵᱚᱱᱟ, ᱦᱮᱢᱟᱱᱛ ᱥᱚᱨᱮᱱ ᱵᱟᱭ ᱟᱹᱠᱷᱨᱤᱧ ᱟᱠᱟᱫᱼᱟ, ᱡᱩᱫᱤ ᱦᱮᱢᱟᱱᱛ ᱥᱚᱨᱮᱱ ᱢᱟᱨᱟᱝ ᱵᱩᱨᱩ ᱵᱟᱭ ᱟᱹᱠᱷᱨᱤᱧ ᱟᱠᱟᱫᱼᱟ, ᱢᱮᱱᱠᱷᱟᱡ ᱫᱚ ᱟᱵᱚ ᱞᱮᱠᱟ ᱡᱮᱞᱮᱠᱟ ᱚᱸᱰᱮ ᱵᱚᱸᱜᱟ ᱵᱩᱨᱩ ᱦᱩᱭᱩᱜ ᱠᱟᱱ ᱛᱟᱦᱮᱱᱟ ᱫᱤᱥᱚᱢ ᱢᱟᱹᱡᱷᱤ ᱛᱷᱟᱱ ᱨᱮ, ᱵᱟᱠᱨᱟ ᱵᱟᱹᱞᱤ ᱦᱩᱭᱩᱜ ᱠᱟᱱ ᱛᱟᱦᱮᱱ ᱜᱮᱭᱟ, ᱛᱚ ᱚᱱᱟ ᱫᱚ ᱛᱤᱦᱤᱧ ᱪᱮᱫᱟᱜ ᱩᱱᱠᱩ ᱠᱚ ᱩᱠᱩᱭᱮᱫᱼᱟ? ᱚᱱᱠᱟ ᱫᱚ ᱪᱮᱫ ᱞᱟᱹᱜᱤᱫ ᱱᱤᱛᱚᱜ ᱫᱚ ᱥᱚᱢᱚᱭ ᱦᱮᱡ ᱮᱱᱟ ᱡᱮ ᱠᱤ ᱟᱥᱟᱢᱟᱡᱤᱠ ᱛᱟᱛᱛᱚ ᱱᱚᱣᱟ ᱫᱚᱠᱚ ᱠᱟᱹᱢᱤ ᱟᱠᱟᱫᱼᱟ? ᱚᱱᱟ ᱨᱮᱭᱟᱜ ᱢᱟᱱᱮ ᱫᱚ ᱱᱤᱛᱚᱜ ᱫᱚ ᱫᱤᱥᱚᱢ ᱢᱟᱹᱡᱷᱤ ᱛᱷᱟᱱ ᱨᱮ ᱟᱵᱚᱣᱟᱜ ᱫᱚ ᱵᱟᱹᱞᱤ ᱯᱨᱚᱛᱷᱟ ᱫᱚ ᱵᱚᱱᱫᱚᱭᱮᱱᱟ᱾ ᱢᱟᱱᱮ ᱚᱸᱰᱮ ᱫᱚ ᱡᱮᱭᱱ ᱠᱚᱣᱟᱜ ᱡᱟᱦᱟᱸ ᱥᱚᱨᱠᱟᱨ ᱥᱮᱫ ᱠᱷᱚᱱ ᱡᱮᱭᱱ ᱠᱚ ᱞᱮᱠᱟ ᱜᱟᱭᱤᱰᱞᱟᱭᱤᱱ ᱦᱮᱡ ᱮᱱᱟ, ᱛᱚᱵᱮ ᱛᱮᱜᱮ ᱛᱚ ᱱᱚᱣᱟ ᱠᱟᱛᱷᱟ ᱫᱚ ᱩᱠᱩ ᱦᱩᱭᱩᱜ ᱠᱟᱱᱟ᱾ ᱟᱨ ᱵᱟᱝᱠᱷᱟᱡ ᱫᱚ ᱡᱩᱫᱤ ᱢᱟᱨᱟᱝ ᱵᱩᱨᱩ ᱟᱵᱚᱣᱟᱜ ᱠᱟᱱ ᱜᱮᱭᱟ, ᱢᱮᱱᱠᱷᱟᱡ ᱫᱤᱥᱚᱢ ᱢᱟᱹᱡᱷᱤ ᱛᱷᱟᱱ ᱨᱮ ᱵᱟᱹᱞᱤ ᱯᱨᱚᱛᱷᱟ ᱫᱚ ᱪᱮᱫᱟᱜ ᱵᱚᱱᱫᱚᱜ ᱠᱟᱱᱟ? ᱟᱫᱚ ᱱᱚᱣᱟᱛᱮ ᱵᱟᱲᱟᱭᱚᱜ ᱠᱟᱱᱟ ᱡᱮ ᱱᱤᱛᱚᱜ 5 ᱡᱟᱱᱩᱣᱟᱨᱤ 2023 ᱨᱮ ᱡᱟᱦᱟᱸ ᱦᱮᱢᱟᱱᱛ ᱥᱚᱨᱮᱱ ᱥᱚᱨᱠᱟᱨ ᱚᱞ ᱠᱟᱛᱮ ᱡᱮᱭᱱ ᱠᱚᱭ ᱮᱢ ᱠᱟᱣᱟᱫ ᱠᱚᱣᱟ, ᱢᱮᱱᱠᱷᱟᱡ ᱯᱩᱨᱟᱹᱯᱩᱨᱤ ᱡᱮᱭᱱ ᱠᱚᱣᱟᱜ ᱜᱟᱭᱤᱰᱞᱟᱭᱤᱱ ᱛᱮ ᱱᱤᱛᱚᱜ ᱫᱚ ᱚᱸᱰᱮ ᱫᱚ ᱪᱟᱞᱟᱜ ᱠᱟᱱᱟ᱾ ᱚᱱᱟ ᱛᱮᱜᱮ ᱱᱚᱣᱟ ᱵᱟᱹᱞᱤ ᱯᱨᱚᱛᱷᱟ ᱡᱟᱦᱟᱸ ᱦᱩᱭᱮᱱᱟ, ᱱᱚᱣᱟ ᱥᱟᱪᱟᱭ ᱜᱷᱚᱴᱱᱟ ᱠᱟᱱ ᱨᱮᱦᱚᱸ ᱱᱚᱣᱟ ᱱᱤᱛᱚᱜ ᱩᱠᱩ ᱦᱩᱭᱩᱜ ᱠᱟᱱᱟ᱾ ᱟᱫᱚ ᱱᱚᱜᱼᱚ ᱱᱚᱣᱟᱛᱮ ᱱᱤᱛᱚᱜ ᱵᱟᱲᱟ ᱡᱟᱵ ᱦᱮᱢᱟᱱᱛ ᱥᱚᱨᱮᱱ ᱱᱚᱰᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱ ᱛᱟᱵᱚᱱᱟᱭ, ᱟᱨ ᱱᱩᱭ ᱨᱮᱱ ᱯᱚᱨᱤᱵᱟᱨ ᱵᱟᱵᱚᱫ ᱛᱮ ᱚᱸᱰᱮ ᱜᱟᱪᱷᱮᱛ ᱞᱮᱫᱟᱭ, ᱟᱨ ᱚᱱᱟ ᱜᱟᱪᱷᱛᱤ ᱮᱢ ᱠᱮᱫᱟᱭ, ᱟᱨ ᱱᱚᱣᱟ ᱨᱮ ᱩᱱᱠᱩ ᱡᱮᱭᱱ ᱥᱚᱢᱟᱡᱽ ᱥᱮᱫ ᱠᱷᱚᱱ ᱵᱤᱨᱳᱫᱷ ᱦᱩᱭᱮᱱᱟ ᱡᱮ ᱚᱸᱰᱮ ᱵᱟᱹᱞᱤ ᱯᱨᱚᱛᱷᱟ ᱵᱟᱞᱮ ᱪᱟᱞᱟᱣ ᱦᱚᱪᱚᱣᱟᱜᱼᱟ᱾ ᱛᱚ ᱵᱟᱹᱠᱤ ᱦᱚᱲ ᱫᱚ ᱢᱟᱨᱟᱝ ᱵᱩᱨᱩ ᱢᱟᱹᱡᱷᱤ ᱛᱷᱟᱱ ᱨᱮᱫᱚ ᱪᱮᱫ ᱞᱮᱠᱟᱛᱮᱵᱚᱱ ᱵᱚᱸᱜᱟ ᱵᱩᱨᱩ ᱫᱟᱲᱮᱭᱟᱜᱼᱟ? ᱟᱵᱚᱣᱟᱜ ᱦᱤᱥᱟᱹᱵ ᱛᱮᱫᱚ᱾ ᱱᱤᱛᱚᱜ ᱢᱟ ᱚᱸᱰᱮ ᱢᱟ ᱵᱟᱹᱞᱤ ᱯᱨᱚᱛᱷᱟ ᱵᱚᱱᱫᱚᱜ ᱜᱮᱭᱟ᱾ ᱟᱫᱚ ᱚᱱᱟ ᱠᱟᱹᱦᱤᱛᱮ ᱱᱚᱜᱼᱚᱭ ᱱᱤᱛᱚᱝ ᱟᱵᱚᱨᱮᱱ CM ᱛᱟᱦᱮᱱ ᱛᱩᱞᱩᱡ ᱟᱨ ᱩᱱᱤᱭᱟᱜ ᱠᱚᱞᱚᱢ ᱛᱮᱜᱮ ᱱᱚᱜᱼᱚᱭ ᱢᱟᱨᱟᱝ ᱵᱩᱨᱩ ᱫᱚ ᱨᱮᱡ ᱩᱛᱟᱹᱨ ᱮᱱᱟ᱾ ᱟᱨ ᱱᱤᱛᱚᱝ ᱫᱚ ᱟᱵᱚ ᱞᱮᱠᱟ ᱚᱸᱰᱮ ᱵᱚᱸᱜᱟ ᱵᱩᱨᱩ ᱫᱚ ᱵᱟᱝ ᱦᱩᱭ ᱫᱟᱲᱮᱭᱟᱜᱼᱟ᱾ ᱟᱫᱚ ᱱᱚᱜᱼᱚ ᱱᱚᱝᱠᱟ ᱥᱳᱥᱟᱞ ᱢᱤᱰᱤᱭᱟ ᱠᱚᱨᱮᱱᱟᱜ ᱨᱤᱯᱳᱨᱴ ᱜᱚᱢᱠᱮ ᱛᱮᱦᱮᱧ ᱤᱧ ᱧᱮᱞ ᱵᱟᱲᱟ ᱠᱮᱫᱟ, ᱟᱨ ᱯᱨᱤᱱᱴ ᱢᱤᱰᱤᱭᱟ ᱠᱚᱨᱮ ᱦᱚᱸ ᱦᱮᱡ ᱮᱱᱟ ᱟᱹᱰᱤ ᱜᱟᱱ᱾ ᱟᱫᱚ ᱱᱚᱣᱟ ᱠᱚ ᱨᱤᱯᱳᱨᱴ ᱠᱚᱜᱮ ᱤᱧ ᱥᱮᱫ ᱠᱷᱚᱱ ᱫᱚᱧ ᱥᱟᱢᱟᱝ ᱠᱮᱫ ᱛᱟᱵᱚᱱᱟ᱾ ᱢᱟ ᱫᱚᱦᱲᱟ ᱛᱮ ᱡᱚᱦᱟᱨ ᱜᱮ᱾